ᱦᱟᱭ ᱜᱟᱛᱮ ᱠᱚ, ᱤᱧ ᱜᱮ ᱨᱚᱵᱤᱞᱟᱞ ᱦᱮᱢᱵᱨᱚᱢ, ᱟᱨ ᱡᱟᱦᱟᱸ ᱱᱚᱣᱟ ᱨᱚᱵᱤᱞᱟᱞ ᱦᱮᱢᱵᱨᱚᱢ ᱵᱞᱚᱜ ᱪᱮᱱᱮᱞ ᱥᱮᱫ ᱠᱷᱚᱱ ᱥᱟᱱᱟᱢ ᱠᱚᱜᱮ ᱡᱚᱦᱟᱨ᱾ ᱟᱨ ᱱᱤᱛᱤᱧ ᱧᱮᱞ ᱦᱚᱪᱚ ᱵᱚᱱᱟ, ᱱᱚᱣᱟ ᱫᱟᱸᱥᱟᱭ ᱨᱮᱱᱟᱜ ᱞᱮ ᱥᱟᱵ ᱥᱟᱯᱲᱟᱣ ᱮᱫᱟ᱾ ᱠᱚᱨᱛᱟᱞ ᱠᱚᱞᱮ ᱵᱟᱵᱮᱨᱟᱜ ᱠᱟᱱᱟ, ᱧᱮᱞ ᱫᱟᱲᱮᱭᱟᱜᱼᱟ ᱵᱚᱱ᱾ ᱱᱚᱜᱼᱚᱭ ᱱᱚᱛᱮ ᱨᱮ ᱢᱤᱫᱴᱮᱡ ᱫᱩᱲᱩᱵ ᱠᱟᱱ ᱛᱟᱞᱮᱭᱟᱭ᱾ ᱦᱟᱸᱰᱮ ᱥᱟᱦᱟᱫᱮᱵ ᱦᱮᱢᱵᱨᱚᱢ, ᱩᱱᱤ ᱪᱮᱫ ᱠᱚᱭ ᱢᱮᱛᱟ ᱵᱚᱱᱟᱭ, ᱟᱸᱡᱚᱢ ᱫᱟᱲᱮᱭᱟᱜᱼᱟ ᱵᱚᱱ᱾ ᱪᱮᱫ ᱱᱚᱜᱼᱚᱭ ᱱᱚᱣᱟ ᱠᱚᱧ ᱡᱩᱛ ᱠᱟᱫᱟ ᱱᱚᱜᱼᱚᱭ᱾ ᱟᱨ ᱪᱮᱫ ᱤᱧ ᱨᱚᱲᱟ ᱤᱧ ᱫᱚ? ᱫᱮᱱ ᱦᱟᱸᱜ ᱱᱚᱛᱮ ᱢᱮ᱾ ᱱᱚᱣᱟ ᱠᱚᱨᱛᱟᱞ ᱠᱚᱜᱮ ᱡᱩᱛ ᱵᱟᱲᱟ ᱦᱩᱭᱩᱜ ᱠᱟᱱᱟ, ᱵᱟᱵᱮᱨ ᱫᱟᱹᱧ, ᱱᱚᱜᱼᱚᱭ ᱰᱚᱨᱤᱭᱟᱹ ᱠᱚᱧ ᱞᱟᱜᱟᱣ ᱮᱫᱟ᱾ ᱟᱨ ᱱᱚᱜᱼᱚᱭ ᱛᱮᱦᱮᱧ ᱫᱚ ᱨᱮᱰᱤ ᱦᱩᱭᱩᱜ ᱠᱟᱱᱟ, ᱥᱟᱢᱟᱱ ᱠᱚ ᱨᱮᱰᱤ ᱵᱟᱲᱟᱭ ᱫᱟᱞᱮ᱾ ᱟᱨ ᱨᱮᱰᱤ ᱞᱮᱱᱠᱷᱟᱱ ᱦᱟᱸᱜ ᱜᱟᱯᱟ ᱥᱮᱫ ᱦᱟᱸᱜ ᱤᱧ ᱩᱫᱩᱜ ᱵᱚᱱᱟ ᱟᱨᱦᱚᱸ ᱢᱚᱡᱽ ᱛᱮ, ᱚᱠᱟ ᱞᱮᱠᱟ ᱢᱟᱱᱮ ᱥᱟᱡᱟᱣ ᱥᱟᱯᱲᱟᱣ ᱨᱮᱱᱟᱜ ᱞᱮ ᱥᱟᱯᱲᱟᱣ ᱮᱫᱟ ᱱᱤᱛ ᱫᱚ᱾ ᱥᱟᱡᱟᱣ ᱫᱟᱞᱮ, ᱠᱚᱨᱛᱟᱞ ᱞᱮ ᱥᱟᱡᱟᱣᱮᱫ ᱛᱟᱞᱮᱭᱟ᱾